ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ ᱥᱟᱶᱛᱮ ᱛᱟᱦᱮᱸᱭᱮᱱᱟ ᱥᱤᱛᱟᱹᱨᱟᱱᱤ ᱦᱟᱸᱥᱫᱟ ᱚᱯᱷᱤᱥᱤᱭᱟᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱵᱟᱲᱟᱭ ᱜᱮᱭᱟ ᱟᱵᱚ ᱮᱱᱛᱮ ᱫᱷᱟᱹᱨᱛᱤ ᱟᱯᱟ ᱵᱤᱨᱥᱟ ᱢᱩᱱᱰᱟ ᱡᱟᱱᱟᱢ ᱢᱟᱦᱟ ᱠᱟᱱᱟ᱾ ᱟᱨ ᱚᱱᱟ ᱡᱟᱱᱟᱢ ᱢᱟᱦᱟ ᱱᱚᱰᱮᱱᱟᱜ ᱟᱞᱮ ᱥᱚᱢᱤᱛᱤ ᱱᱟᱜ ᱠᱷᱟᱱ ᱱᱚᱰᱮ ᱠᱟᱹᱴᱤᱡ ᱞᱮ ᱢᱟᱱᱟᱣᱮᱫᱟ ᱪᱷᱳᱴᱳ ᱠᱷᱟᱴᱳ ᱟᱨᱠᱤ᱾ ᱛᱚ ᱱᱚᱜᱼᱚᱭ ᱛᱚᱨᱟᱝ ᱧᱮᱞ ᱫᱟᱯᱮ ᱱᱟᱜ ᱠᱷᱟᱱ ᱚᱸᱰᱮ ᱱᱚᱣᱟ ᱞᱮ ᱴᱟᱸᱜᱟᱣ ᱠᱟᱫᱟ ᱟᱨᱠᱤ᱾ ᱟᱨ ᱪᱚᱞᱚ ᱱᱟᱜ ᱠᱷᱟᱱ ᱥᱟᱢᱟᱝ ᱥᱮᱫ ᱧᱮᱞ ᱠᱚ ᱛᱟᱵᱚᱱ ᱯᱮ, ᱦᱮᱡ ᱠᱟᱱᱟ ᱠᱚ ᱱᱟᱜ ᱠᱷᱟᱱ ᱯᱟᱹᱴᱷᱩᱣᱟᱹ ᱠᱚ, ᱯᱟᱹᱴᱷᱩᱣᱟᱹ ᱜᱤᱫᱽᱨᱟᱹ ᱠᱚᱠᱚ ᱦᱮᱡ ᱠᱟᱱᱟ ᱱᱩᱠᱩ ᱠᱚᱨᱮ᱾ ᱱᱚᱜᱼᱚᱭ ᱛᱚᱨᱟᱝ ᱧᱮᱞ ᱫᱟᱯᱮ ᱫᱷᱟᱹᱨᱛᱤ ᱟᱯᱟ ᱵᱤᱨᱥᱟ ᱢᱩᱱᱰᱟ, ᱱᱚᱣᱟ ᱫᱚ 150 ᱥᱮᱨᱢᱟ ᱯᱩᱨᱟᱹᱣ ᱡᱟᱱᱟᱢ ᱢᱟᱦᱟ ᱠᱟᱱ ᱛᱟᱭᱟ, 15 ᱱᱚᱵᱷᱮᱢᱵᱚᱨ ᱢᱟᱹᱦᱤᱛ 2025᱾ ᱟᱨ ᱥᱮᱛᱟᱜ ᱨᱮᱱᱟᱜ ᱟᱫᱚ 9 ᱴᱟᱲᱟᱝ᱾ ᱟᱨ ᱱᱚᱣᱟ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ, ᱟᱨ ᱥᱟᱶᱛᱮ ᱟᱞᱮ ᱥᱚᱢᱤᱛᱤ ᱨᱮ ᱢᱮᱱᱟᱜ ᱞᱮᱭᱟ᱾ ᱛᱚ ᱥᱟᱱᱟᱢ ᱠᱚᱛᱮ ᱜᱮ ᱠᱷᱟᱱ ᱱᱚᱰᱮ ᱠᱟᱹᱴᱤᱡ ᱪᱷᱳᱴᱳ ᱠᱷᱟᱴᱳ ᱩᱱᱤᱭᱟᱜ ᱡᱟᱱᱟᱢ ᱢᱟᱦᱟ ᱢᱟᱱᱟᱣ ᱦᱩᱭᱩᱜ ᱠᱟᱱᱟ ᱟᱨᱠᱤ᱾ ᱟᱨ ᱱᱩᱠᱩ ᱯᱟᱹᱴᱷᱩᱣᱟᱹ ᱜᱤᱫᱽᱨᱟᱹ ᱠᱚᱠᱚ ᱥᱮᱴᱮᱨ ᱟᱠᱟᱱ ᱛᱟᱵᱚᱱᱟ, ᱱᱩᱠᱩ ᱟᱭᱢᱟ ᱜᱮᱠᱚ ᱦᱮᱡ ᱠᱟᱱᱟ ᱠᱚ᱾ ᱟᱨ ᱪᱚᱞᱚ ᱱᱟᱜ ᱠᱷᱟᱱ ᱱᱚᱣᱟ ᱵᱷᱤᱰᱤᱭᱳ ᱛᱚᱸᱜᱮ ᱨᱮ ᱛᱟᱦᱮᱱ ᱛᱟᱵᱚᱱ ᱯᱮ, ᱧᱮᱞ ᱛᱟᱵᱚᱱ ᱯᱮ᱾ ᱱᱤᱛᱚᱜ ᱫᱚ ᱵᱟᱦᱟ ᱢᱟᱞᱟ ᱱᱟᱜ ᱠᱷᱟᱱ ᱟᱨᱟᱣ ᱦᱩᱭᱩᱜᱼᱟ ᱟᱨᱠᱤ᱾ ᱟᱪᱪᱷᱟ, ᱛᱮᱦᱮᱧ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱦᱟᱣᱲᱟ ᱡᱮᱞᱟ ᱠᱚᱢᱤᱴᱤ ᱯᱟᱦᱴᱟ ᱠᱷᱚᱱ ᱫᱷᱟᱹᱨᱛᱤ ᱟᱵᱟ ᱵᱤᱨᱥᱟ ᱢᱩᱱᱰᱟ 150 ᱥᱮᱨᱢᱟ ᱯᱩᱨᱟᱹᱣ ᱡᱟᱦᱟᱸ ᱡᱟᱱᱟᱢ ᱢᱟᱦᱟ ᱯᱟᱞᱚᱱ ᱫᱟᱵᱚᱱ, ᱱᱚᱣᱟ ᱡᱟᱦᱟᱸ ᱯᱨᱳᱜᱨᱟᱢ ᱨᱮᱱᱟᱜ ᱠᱩᱨᱩᱢᱩᱴᱩ ᱦᱟᱛᱟᱣ ᱦᱩᱭ ᱠᱟᱱᱟ, ᱱᱚᱣᱟ ᱮᱦᱚᱵ ᱫᱟᱵᱚᱱ᱾ ᱟᱫᱚ ᱮᱠᱫᱚᱢ ᱮᱦᱚᱵ ᱨᱮᱜᱮ ᱱᱚᱣᱟ ᱫᱷᱟᱹᱨᱛᱤ ᱟᱵᱟ ᱵᱤᱨᱥᱟ ᱢᱩᱱᱰᱟ ᱢᱩᱴᱷᱟᱹᱱ ᱨᱮ ᱵᱟᱦᱟ ᱢᱟᱞᱟ ᱮᱢ ᱞᱟᱹᱜᱤᱫ ᱢᱚᱦᱤᱞᱟ ᱥᱚᱢᱤᱛᱤ ᱨᱮᱱ ᱥᱩᱛᱨᱮᱛ ᱥᱤᱛᱟᱨᱟᱱᱤ ᱦᱟᱸᱥᱫᱟ ᱢᱮᱰᱟᱢ ᱴᱷᱮᱱ ᱱᱮᱦᱚᱨᱟᱹᱧ ᱠᱟᱹᱱᱟᱹᱧ ᱡᱮ ᱠᱟᱹᱴᱤᱡ ᱵᱟᱦᱟ ᱢᱟᱞᱟ ᱮᱢ ᱞᱟᱹᱜᱤᱫ᱾ ᱱᱤᱭᱟᱹ ᱯᱚᱨᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱦᱟᱣᱲᱟ ᱡᱮᱞᱟ ᱠᱚᱢᱤᱴᱤ ᱨᱮᱱ ᱯᱟᱨᱥᱮᱛ ᱥᱟᱹᱜᱩᱱ ᱥᱟᱨ ᱦᱟᱸᱥᱫᱟ ᱜᱚᱢᱠᱮ ᱴᱷᱮᱱ ᱱᱮᱦᱚᱨᱟᱭ ᱠᱟᱹᱱᱟᱹᱧ ᱡᱮ ᱠᱟᱹᱴᱤᱡ ᱵᱟᱦᱟ ᱢᱟᱞᱟ ᱢᱩᱴᱷᱟᱹᱱ ᱨᱮ᱾ ᱱᱚᱣᱟ ᱯᱚᱨᱮ ᱡᱤᱵᱚᱱ ᱢᱩᱨᱢᱩ ᱜᱚᱢᱠᱮ ᱴᱷᱮᱱ ᱱᱮᱦᱚᱨᱟᱭ ᱠᱟᱹᱱᱟᱹᱧ, ᱜᱚᱢᱠᱮ ᱠᱟᱹᱴᱤᱡ ᱵᱟᱦᱟ ᱢᱟᱞᱟ ᱮᱢ ᱠᱟᱛᱮ᱾ ᱱᱤᱭᱟᱹ ᱯᱚᱨᱮ ᱢᱚᱦᱤᱞᱟ ᱥᱚᱢᱤᱛᱤ ᱨᱮᱱ ᱯᱟᱨᱥᱮᱛ ᱢᱮᱰᱟᱢ ᱴᱷᱮᱱ ᱱᱮᱦᱚᱨᱟᱭ ᱠᱟᱹᱱᱟᱹᱧ ᱡᱮ ᱱᱚᱣᱟ ᱢᱩᱴᱷᱟᱹᱱ ᱨᱮ ᱵᱟᱦᱟ ᱮᱢ ᱠᱟᱛᱮ ᱵᱚᱱ ᱮᱢᱟ᱾ ᱱᱚᱣᱟ ᱯᱚᱨᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱮᱱᱴᱨᱟᱞ ᱠᱚᱢᱤᱴᱤ ᱨᱮᱱ ᱠᱟᱞᱪᱟᱨᱟᱞ ᱥᱮᱠᱨᱮᱴᱟᱨᱤ ᱟᱦᱞᱟ ᱴᱩᱰᱩ ᱫᱤᱫᱤ ᱴᱷᱮᱱ ᱱᱮᱦᱚᱨᱟᱭ ᱠᱟᱹᱱᱟᱹᱧ ᱡᱮ ᱦᱮᱡ ᱠᱟᱛᱮ ᱱᱚᱣᱟ ᱢᱩᱴᱷᱟᱹᱱ ᱨᱮ ᱵᱟᱦᱟ ᱢᱟᱞᱟ ᱮᱢ ᱞᱟᱹᱜᱤᱫ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱦᱟᱣᱲᱟ ᱡᱮᱞᱟ ᱠᱚᱢᱤᱴᱤ ᱨᱮᱱ ᱮᱥᱤᱥᱴᱮᱱᱴ ᱥᱯᱳᱨᱴᱥ ᱥᱮᱠᱨᱮᱴᱟᱨᱤ ᱯᱨᱚᱫᱤᱯ ᱢᱩᱨᱢᱩ ᱵᱚᱭᱦᱟ ᱴᱷᱮᱱ ᱱᱮᱦᱚᱨᱟᱭ ᱠᱟᱹᱱᱟᱹᱧ ᱡᱮ ᱠᱟᱹᱴᱤᱡ ᱦᱮᱡ ᱠᱟᱛᱮ ᱵᱤᱨᱥᱟ ᱢᱩᱱᱰᱟ ᱫᱷᱟᱹᱨᱛᱤ ᱟᱵᱟ ᱜᱚᱢᱠᱮᱭᱟᱜ ᱢᱩᱴᱷᱟᱹᱱ ᱨᱮ ᱵᱟᱦᱟ ᱢᱟᱞᱟ ᱮᱢ ᱞᱟᱹᱜᱤᱫ᱾ ᱛᱚ ᱱᱤᱛᱚᱜ ᱟᱥᱛᱮ ᱟᱥᱛᱮ ᱡᱚᱛᱚ ᱦᱚᱲ ᱜᱮ ᱢᱚᱴᱟᱢᱩᱴᱤ ᱱᱤᱛᱚᱜ ᱡᱚᱛᱚ ᱦᱚᱲᱟᱜ ᱛᱚ ᱧᱩᱛᱩᱢ ᱞᱟᱹᱭ ᱫᱚ ᱯᱚᱥᱤᱵᱮᱞ ᱵᱟᱝ ᱠᱟᱱᱟ᱾ ᱛᱚ ᱱᱤᱛᱚᱜ ᱮᱠ ᱮᱠ ᱠᱟᱛᱮ ᱡᱚᱛᱚ ᱦᱚᱲ ᱦᱮᱡ ᱠᱟᱛᱮ ᱱᱚᱣᱟ ᱵᱟᱦᱟ ᱢᱟᱞᱟ ᱮᱢᱟ ᱵᱚᱱ᱾ ᱡᱚᱛᱚ ᱦᱚᱲ ᱦᱤᱡᱩᱜ ᱯᱮ, ᱡᱚᱛᱚ ᱦᱚᱲ ᱛᱚ ᱧᱩᱛᱩᱢ ᱞᱟᱹᱭ ᱫᱚ ᱯᱚᱥᱤᱵᱮᱞ ᱵᱟᱝ ᱠᱟᱱᱟ, ᱟᱹᱰᱤ ᱴᱟᱭᱤᱢ ᱞᱟᱜᱟᱜᱼᱟ᱾ ᱦᱮᱸ, ᱟᱢ ᱛᱚ ᱵᱷᱟᱜᱮ ᱵᱚᱠᱪᱚ᱾ ᱞᱟᱹᱭᱟᱢ ᱛᱚ᱾ ᱯᱮ ᱦᱚᱲ ᱢᱚᱫᱽᱫᱷᱮ ᱢᱤᱫ ᱦᱚᱲ ᱞᱟᱹᱭ᱾ ᱡᱷᱚᱛᱚ ᱠᱚ ᱵᱩᱡᱷᱟᱹᱣᱟ ᱥᱟᱱᱛᱟᱲ᱾ ᱡᱷᱚᱛᱚ ᱠᱚ ᱵᱩᱡᱷᱟᱹᱣᱟ ᱥᱟᱱᱛᱟᱲ᱾ ᱥᱟᱱᱛᱟᱲ ᱠᱚ᱾ ᱦᱩᱭ ᱠᱟᱱᱟ ᱡᱚᱛᱚ ᱦᱚᱲᱟᱜ? ᱢᱮᱱᱟᱜ ᱯᱮᱭᱟ ᱠᱳᱱᱳ? ᱱᱤᱛᱚᱜ ᱫᱚ ᱱᱚᱣᱟ ᱥᱩᱨ ᱨᱮᱱ ᱟᱫᱚᱨᱥᱚ ᱯᱚᱞᱞᱤ ᱠᱷᱚᱱ ᱱᱚᱣᱟ ᱢᱟᱹᱭ ᱢᱟᱹᱪᱤ ᱨᱮ ᱦᱚᱦᱚᱭᱟᱵᱚᱱ ᱱᱚᱣᱟ ᱟᱫᱚᱨᱥᱚ ᱯᱚᱞᱞᱤ ᱟᱹᱫᱤᱵᱟᱹᱥᱤ ᱢᱚᱦᱤᱞᱟ ᱩᱱᱱᱚᱭᱚᱱ ᱥᱚᱢᱤᱛᱤ ᱨᱮᱱ ᱯᱟᱨᱥᱮᱛ ᱡᱟᱱᱚᱠᱤ ᱵᱟᱞᱟ ᱦᱮᱢᱵᱨᱚᱢ ᱢᱮᱰᱟᱢ ᱴᱷᱮᱱ, ᱡᱮ ᱵᱟᱨ ᱯᱮ ᱠᱟᱛᱷᱟ ᱨᱚᱲ ᱠᱟᱛᱮ ᱟᱵᱚᱨᱮᱱ ᱯᱟᱹᱴᱷᱩᱣᱟᱹ ᱠᱚ ᱩᱫᱽᱜᱟᱹᱣ ᱞᱟᱹᱜᱤᱫ᱾ ᱥᱟᱱᱟᱢ ᱠᱚ ᱡᱚᱦᱟᱨ ᱜᱮ᱾ ᱟᱨ ᱠᱟᱹᱴᱤᱡ ᱛᱮᱫᱚ ᱤᱧᱟᱹᱜ ᱫᱩᱞᱟᱹᱲ ᱯᱷᱩᱞᱪᱟᱸᱫ ᱛᱟᱦᱮᱸ ᱠᱟᱱᱟ᱾ ᱟᱨ ᱛᱮᱦᱮᱧ ᱱᱚᱜᱼᱚ ᱱᱚᱰᱮ ᱵᱚᱱ ᱥᱮᱴᱮᱨ ᱟᱠᱟᱱᱟ ᱟᱵᱚᱭᱤᱡ ᱵᱤᱨᱥᱟ ᱢᱩᱱᱰᱟ ᱥᱟᱹᱜᱩᱱ ᱡᱟᱱᱟᱢ ᱢᱟᱦᱟ ᱨᱮ᱾ ᱤᱱᱠᱟᱹ ᱤᱱᱠᱟᱹ ᱛᱮᱫᱚ ᱵᱟᱵᱚᱱ ᱥᱮᱴᱮᱨᱚᱜ ᱜᱮᱭᱟ᱾ ᱛᱮᱦᱮᱧ ᱫᱚ ᱡᱟᱠ ᱵᱚᱱ ᱥᱮᱴᱮᱨ ᱟᱠᱟᱱᱟ᱾ ᱟᱹᱰᱤ ᱠᱩᱥᱤᱧ ᱵᱩᱡᱽ ᱮᱫᱟ᱾ ᱯᱷᱟᱥᱴ ᱨᱮᱜᱮ ᱟᱯᱮ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ᱾ ᱟᱨ ᱤᱧ ᱦᱚᱸ ᱦᱤᱡᱩᱜ ᱛᱮ ᱠᱟᱹᱴᱤᱡ ᱤᱧ ᱵᱤᱞᱚᱢ ᱜᱚᱫ ᱮᱱᱟ, ᱪᱮᱫᱟᱜ ᱵᱟᱝᱢᱟ ᱢᱮᱥᱮᱡᱽ ᱦᱚᱞᱟ ᱵᱟᱹᱧ ᱧᱮᱞ ᱠᱟᱫᱟ, ᱟᱞᱮ ᱥᱮᱠᱨᱮᱴᱟᱨᱤ ᱢᱮᱥᱮᱡᱽ ᱮ ᱪᱟᱞ ᱞᱮᱫ ᱛᱟᱦᱮᱸᱫ᱾ ᱛᱚ ᱮᱱᱛᱮ ᱨᱮᱦᱚᱸ ᱵᱟᱹᱵᱩ ᱛᱟᱠᱚ ᱡᱟᱦᱟᱸ ᱟᱯᱮ ᱠᱟᱹᱢᱤ ᱦᱚᱨᱟ ᱯᱮ, ᱢᱟᱱᱮ ᱯᱮ ᱪᱟᱞᱟᱣ ᱤᱫᱤᱭᱮᱫ ᱛᱟᱵᱚᱱᱟ, ᱟᱨᱦᱚᱸ ᱱᱚᱝᱠᱟ ᱜᱮ ᱪᱟᱞᱟᱣ ᱤᱫᱤ ᱛᱟᱵᱚᱱ ᱯᱮ᱾ ᱟᱨ ᱟᱨᱦᱚᱸ ᱟᱯᱮ ᱯᱟᱹᱴᱷᱩᱣᱟᱹ ᱜᱟᱶᱛᱟ ᱠᱷᱚᱱ ᱟᱯᱮ ᱞᱮᱠᱟᱱ ᱠᱚ ᱡᱟᱦᱟᱸᱭ ᱥᱚᱦᱚᱡᱳᱜᱤ ᱠᱚ ᱢᱮᱱᱟᱜ ᱟᱠᱟᱫ ᱠᱚᱣᱟ, ᱩᱱᱠᱩ ᱠᱚ ᱥᱟᱱᱟᱢ ᱠᱚ ᱟᱹᱜᱩ ᱠᱚ ᱛᱟᱵᱚᱱ ᱯᱮ᱾ ᱟᱨ ᱪᱮᱫᱟᱜ ᱵᱟᱝᱢᱟ ᱟᱵᱚ ᱫᱚ ᱱᱩᱠᱩ ᱵᱤᱨ ᱵᱟᱱᱴᱟ ᱠᱷᱟᱹᱛᱤᱨ ᱛᱮᱜᱮ ᱱᱤᱛᱚᱜ ᱱᱚᱣᱟ ᱡᱟᱭᱜᱟ ᱨᱮ ᱢᱮᱱᱟᱜ ᱟᱠᱟᱫ ᱵᱚᱱᱟ᱾ ᱵᱟᱠᱷᱟᱱ ᱯᱟᱹᱦᱤᱞ ᱫᱚ ᱟᱵᱚ ᱫᱚ ᱟᱹᱰᱤ, ᱢᱟᱱᱮ, ᱪᱮᱫ ᱠᱚ ᱢᱮᱛᱟᱜᱼᱟ ᱥᱟᱱᱛᱟᱲᱤ ᱛᱮ, ᱢᱟᱱᱮ ᱯᱚᱨᱟᱫᱷᱤᱱ ᱜᱮᱵᱚᱱ ᱛᱟᱦᱮᱸ ᱠᱟᱱᱟ᱾ ᱠᱤᱱᱛᱩ ᱱᱤᱛᱚᱜ ᱦᱚᱸ ᱧᱮᱞ ᱞᱮᱠᱷᱟᱱ ᱵᱚᱱ, ᱟᱯᱮ ᱯᱟᱹᱴᱷᱩᱣᱟᱹ ᱠᱚ ᱵᱟᱯᱮ ᱡᱩᱢᱤᱫ ᱞᱮᱱᱠᱷᱟᱱ, ᱱᱚᱣᱟ ᱠᱚ ᱡᱤᱱᱤᱥ ᱵᱟᱯᱮ ᱠᱚᱨᱟᱣ ᱞᱮᱠᱷᱟᱱ, ᱟᱵᱚᱣᱟᱜ ᱡᱤᱱᱤᱥ ᱟᱡ ᱟᱡ ᱛᱮᱜᱮ ᱟᱫᱚᱜ ᱛᱟᱵᱚᱱᱟ᱾ ᱟᱨ ᱟᱵᱚ ᱱᱤᱛᱚᱜ ᱥᱟᱫᱷᱤᱱ ᱟᱠᱟᱱ ᱨᱮᱦᱚᱸ ᱵᱚᱱ, ᱟᱵᱚ ᱥᱟᱱᱛᱟᱲ ᱦᱚᱯᱚᱱ ᱫᱚ ᱠᱤᱱᱛᱩ ᱥᱚᱛᱤ ᱥᱚᱛᱤ ᱫᱚ ᱵᱟᱵᱚᱱ ᱥᱟᱫᱷᱤᱱ ᱟᱠᱟᱱᱟ᱾ ᱟᱹᱰᱤ ᱟᱹᱰᱤ ᱡᱟᱭᱜᱟ ᱨᱮ ᱧᱮᱞᱚᱜ ᱠᱟᱱᱟ ᱠᱤ ᱟᱵᱚ ᱥᱟᱱᱛᱟᱲ ᱠᱚ ᱪᱮᱛᱟᱱ ᱨᱮ ᱟᱹᱰᱤ ᱨᱚᱠᱚᱢ ᱱᱟᱦᱟᱪᱟᱨ ᱦᱩᱭᱩᱜ ᱠᱟᱱᱟ᱾ ᱛᱚ ᱚᱱᱟ ᱠᱷᱟᱹᱛᱤᱨ ᱛᱮ ᱟᱵᱚ ᱡᱩᱫᱤ ᱡᱩᱢᱤᱫ ᱵᱟᱵᱚᱱ ᱛᱟᱦᱮᱱᱟ, ᱛᱟᱦᱚᱞᱮ ᱠᱷᱟᱱ ᱫᱚ ᱟᱵᱚ ᱟᱨᱦᱚᱸ ᱟᱹᱰᱤ ᱞᱟᱛᱟᱨ ᱜᱮᱠᱚ ᱢᱚᱱᱮ ᱵᱚᱱᱟ, ᱥᱮ ᱟᱹᱰᱤ ᱱᱚᱨᱚᱢ ᱜᱮᱠᱚ ᱢᱚᱱᱮ ᱵᱚᱱᱟ᱾ ᱚᱱᱟ ᱦᱚᱛᱮᱡ ᱛᱮ ᱟᱵᱚ ᱱᱤᱝᱠᱟᱹ ᱱᱤᱝᱠᱟᱹ ᱛᱮᱜᱮ, ᱱᱚᱜᱼᱚᱭ ᱱᱤᱭᱟᱹ ᱱᱤᱝᱠᱟᱹ ᱱᱤᱝᱠᱟᱹ ᱛᱮᱜᱮ ᱟᱨᱦᱚᱸ ᱡᱟᱛᱮ ᱢᱤᱫ ᱛᱮᱯᱮ ᱛᱟᱦᱮᱸ ᱫᱟᱲᱮᱭᱟᱜᱼᱟ, ᱥᱮ ᱟᱨᱦᱚᱸ ᱵᱚᱱ ᱠᱚᱨᱟᱣ ᱫᱟᱲᱮᱭᱟᱜᱼᱟ ᱡᱷᱚᱛᱚ ᱠᱚᱛᱮ᱾ ᱟᱨ ᱟᱞᱮ ᱦᱚᱸ ᱥᱚᱵ ᱥᱚᱢᱚᱭ ᱟᱯᱮ ᱥᱟᱶᱛᱮ ᱢᱮᱱᱟᱜ ᱟᱠᱟᱫ ᱞᱮᱭᱟ ᱜᱚᱲᱚ ᱨᱮᱫᱚ᱾ ᱮᱱᱛᱮ ᱨᱮᱦᱚᱸ ᱟᱯᱮ ᱫᱚ ᱠᱚᱲᱟ ᱜᱤᱫᱽᱨᱟᱹ ᱠᱚ ᱡᱮᱢᱚᱱ ᱵᱤᱨᱥᱟ ᱢᱩᱱᱰᱟ ᱥᱮ ᱥᱤᱫᱩ ᱠᱟᱹᱱᱩ ᱥᱮ ᱟᱨᱦᱚᱸ ᱟᱵᱚᱨᱮᱱ ᱡᱟᱦᱟᱸᱭ ᱵᱤᱨ ᱵᱟᱱᱴᱟ ᱠᱚ ᱢᱮᱱᱟᱜ ᱠᱚ ᱛᱟᱵᱚᱱᱟ, ᱩᱱᱠᱩ ᱠᱚᱣᱟᱜ ᱥᱟᱱᱟᱢ ᱥᱚᱢᱢᱟᱱ ᱪᱟᱞ ᱠᱟᱛᱮ ᱩᱱᱠᱩᱣᱟᱜ ᱡᱟᱱᱟᱢ ᱢᱟᱦᱟ ᱥᱮ ᱜᱩᱨ ᱢᱟᱦᱟ ᱡᱟᱛᱮ ᱵᱚᱱ ᱢᱟᱱᱟᱣ ᱯᱟᱞᱟᱣ ᱤᱫᱤ ᱫᱟᱲᱮᱭᱟᱜ ᱢᱟ, ᱟᱯᱮ ᱜᱮ ᱞᱟᱦᱟ ᱦᱤᱡᱩᱜ ᱦᱩᱭᱩᱜ ᱛᱟᱯᱮᱭᱟ ᱱᱤᱛᱚᱜ ᱡᱮᱱᱟᱨᱮᱥᱚᱱ ᱨᱮ᱾ ᱟᱨ ᱟᱞᱮ ᱱᱤᱛᱚᱜ ᱢᱮᱱᱟᱜ ᱞᱮᱜᱮ ᱟᱯᱮ ᱥᱟᱶ ᱛᱮᱜᱮ, ᱡᱟᱭᱦᱳᱠ ᱛᱮᱦᱮᱧ ᱯᱮ ᱠᱚᱨᱟᱣᱮᱫ ᱛᱮ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱛᱟᱦᱮᱸᱭᱮᱱᱟ᱾ ᱟᱨᱦᱚᱸ ᱱᱚᱝᱠᱟ ᱜᱮ ᱠᱚᱨᱟᱣ ᱤᱫᱤ ᱛᱟᱵᱚᱱ ᱯᱮ᱾ ᱡᱷᱚᱛᱚ ᱦᱚᱲ ᱞᱟᱹᱜᱤᱫ ᱜᱮ ᱛᱟᱦᱮᱸᱭᱮᱱᱟ ᱫᱩᱞᱟᱹᱲ ᱪᱟᱞ, ᱟᱨ ᱢᱟᱨᱟᱝ ᱠᱚ ᱞᱟᱹᱜᱤᱫ ᱫᱚ ᱢᱩᱪᱟᱹᱫ ᱨᱮ ᱡᱚᱦᱟᱨ᱾ ᱤᱱᱠᱟᱹ ᱜᱮ ᱛᱟᱦᱚᱞᱮ ᱱᱚᱰᱮ ᱜᱮ ᱢᱩᱪᱟᱹᱫ ᱠᱮᱫ᱾ ᱟᱭᱢᱟ ᱥᱟᱨᱦᱟᱣ ᱢᱮᱰᱟᱢ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱦᱟᱣᱲᱟ ᱡᱮᱞᱟ ᱠᱚᱢᱤᱴᱤ ᱯᱟᱦᱴᱟ ᱠᱷᱚᱱ ᱟᱭᱢᱟ ᱥᱟᱨᱦᱟᱣ᱾ ᱢᱮᱰᱟᱢ, ᱯᱟᱨᱥᱮᱛ ᱢᱮᱰᱟᱢ ᱡᱮᱞᱮᱠᱟ ᱞᱟᱹᱭ ᱠᱮᱫᱟᱭ ᱡᱮ ᱯᱟᱹᱴᱷᱩᱣᱟᱹ ᱠᱚ ᱱᱚᱣᱟ ᱡᱩᱢᱤᱫ ᱛᱮᱭᱟᱨ ᱞᱟᱜᱟᱣ ᱵᱚᱱᱟ, ᱥᱟᱶᱛᱮ ᱡᱟᱦᱟᱸᱭ ᱦᱩᱞᱜᱟᱹᱨᱤᱭᱟᱹ ᱠᱚ ᱢᱮᱱᱟᱜᱼᱟ ᱟᱨᱠᱤ, ᱥᱟᱱᱛᱟᱲ ᱥᱟᱶᱛᱮ ᱱᱚᱣᱟ ᱵᱷᱟᱨᱚᱛ ᱫᱤᱥᱚᱢ ᱨᱮ ᱡᱟᱦᱟᱸᱭ ᱦᱩᱞᱜᱟᱹᱨᱤᱭᱟᱹ ᱦᱳᱠ, ᱥᱟᱱᱛᱟᱲ ᱨᱮᱱ ᱦᱳᱠ ᱥᱮ ᱮᱴᱟᱜ ᱡᱟᱹᱛᱤ ᱨᱮᱱ ᱦᱳᱠ, ᱱᱚᱣᱟ ᱩᱱᱠᱩᱣᱟᱜ ᱡᱟᱱᱟᱢ ᱢᱟᱦᱟ, ᱜᱩᱨ ᱢᱟᱦᱟ, ᱱᱚᱣᱟ ᱫᱚ ᱯᱟᱞᱚᱱ ᱫᱚ ᱞᱟᱜᱟᱣ ᱟᱵᱚᱱᱟ᱾ ᱪᱮᱫᱟᱜ ᱥᱮ ᱡᱮ ᱱᱚᱣᱟ ᱡᱟᱦᱟᱸ ᱱᱟᱜᱟᱢ ᱠᱚ ᱢᱮᱱᱟᱜᱼᱟ, ᱱᱚᱣᱟ ᱠᱚ ᱵᱟᱝ ᱯᱟᱞᱚᱱ ᱞᱮᱠᱷᱟᱱ ᱱᱚᱣᱟ ᱱᱟᱜᱟᱢ ᱟᱥᱛᱮ ᱟᱥᱛᱮ ᱦᱤᱲᱤᱧ ᱜᱚᱫᱚᱜᱼᱟ᱾ ᱛᱚ ᱴᱷᱤᱠ ᱜᱮᱭᱟ, ᱱᱤᱭᱟᱹ ᱯᱚᱨᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱦᱟᱣᱲᱟ ᱡᱮᱞᱟ ᱠᱚᱢᱤᱴᱤ ᱨᱮᱱ ᱯᱟᱨᱥᱮᱛ ᱢᱟᱱᱚᱛᱟᱱ ᱥᱟᱹᱜᱩᱱ ᱥᱟᱨ ᱦᱟᱸᱥᱫᱟ ᱴᱷᱮᱱ ᱱᱮᱦᱚᱨᱟᱭ ᱠᱟᱹᱱᱟᱹᱧ ᱡᱮ ᱵᱟᱨ ᱯᱮ ᱠᱟᱛᱷᱟ ᱨᱚᱲ ᱞᱟᱹᱜᱤᱫ ᱛᱮᱦᱮᱧᱟᱜ ᱯᱨᱳᱜᱨᱟᱢ ᱤᱫᱤ ᱠᱟᱛᱮ, ᱫᱷᱟᱹᱨᱛᱤ ᱟᱵᱟ ᱵᱤᱨᱥᱟ ᱢᱩᱱᱰᱟ ᱵᱟᱨᱮᱛᱮ ᱵᱟᱨ ᱯᱮ ᱠᱟᱛᱷᱟ ᱨᱚᱲ ᱞᱟᱹᱜᱤᱫ᱾ ᱦᱮᱸ, ᱥᱟᱱᱟᱢ ᱠᱚᱜᱮ ᱡᱚᱦᱟᱨ᱾ ᱛᱮᱦᱮᱧ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱠᱷᱚᱱᱟᱜ ᱦᱮᱡ ᱟᱠᱟᱱ ᱡᱷᱚᱛᱚ ᱥᱴᱩᱰᱮᱱᱴ ᱠᱚ, ᱡᱷᱚᱛᱚ ᱦᱚᱲ ᱜᱮ ᱱᱮᱦᱚᱨ᱾ ᱟᱨ ᱢᱚᱦᱤᱞᱟ ᱥᱚᱢᱤᱛᱤᱭᱟᱜ ᱜᱚᱲᱚ ᱥᱚᱯᱚᱦᱚᱫ ᱛᱮ ᱛᱮᱦᱮᱧ ᱱᱚᱰᱮ ᱱᱚᱣᱟᱴᱟᱜ ᱡᱟᱭᱜᱟ ᱨᱮ ᱛᱮᱦᱮᱧ ᱵᱚᱱ ᱵᱤᱨᱥᱟ ᱢᱩᱱᱰᱟ ᱡᱚᱱᱢᱚ ᱫᱤᱱ ᱵᱚᱱ ᱯᱟᱞᱚᱱ ᱮᱫᱟ, ᱱᱚᱣᱟ ᱫᱚ ᱟᱹᱰᱤ ᱜᱚᱨᱚᱵᱽ ᱨᱮᱱᱟᱜ ᱠᱟᱛᱷᱟ ᱠᱟᱱ ᱛᱟᱵᱚᱱᱟ᱾ ᱛᱚ ᱛᱮᱦᱮᱧᱟᱜ ᱫᱤᱱ ᱫᱚ ᱟᱵᱚ ᱜᱮ ᱟᱵᱚᱣᱟᱜ ᱱᱟᱜᱟᱢ ᱩᱭᱦᱟᱹᱨ ᱫᱚᱦᱚᱭ ᱦᱩᱭᱩᱜ ᱛᱟᱵᱚᱱᱟ᱾ ᱛᱮᱦᱮᱧ ᱫᱚ ᱵᱤᱨᱥᱟ ᱢᱩᱱᱰᱟ ᱛᱮᱦᱮᱧᱟᱜ ᱫᱤᱱ ᱨᱮ ᱡᱚᱱᱢᱚᱭ ᱦᱟᱛᱟᱣ ᱞᱮᱫᱟᱭ᱾ ᱩᱱᱤᱭᱟᱜ ᱡᱚᱱᱢᱚ ᱥᱟᱞ ᱫᱚ ᱦᱩᱭᱩᱜ ᱠᱟᱱᱟ 15 ᱱᱚᱵᱷᱮᱢᱵᱚᱨ 1875 ᱨᱮ᱾ ᱛᱚ ᱩᱱᱤ ᱛᱟᱨᱯᱚᱨᱮ ᱟᱹᱰᱤ ᱢᱟᱨᱟᱝ ᱢᱤᱫᱴᱟᱝ ᱨᱮᱵᱷᱩᱞᱤᱭᱩᱥᱚᱱ ᱮ ᱛᱮᱭᱟᱨ ᱞᱮᱫᱟᱭ ᱟᱵᱚᱣᱟᱜ ᱱᱚᱣᱟ ᱥᱟᱱᱛᱟᱲ ᱥᱚᱢᱟᱡᱽ, ᱢᱟᱱᱮ ᱥᱟᱱᱛᱟᱲ ᱥᱚᱢᱟᱡᱽ ᱵᱟ ᱢᱩᱱᱰᱟᱨᱤ ᱥᱚᱢᱟᱡᱽ, ᱟᱵᱚᱣᱟᱜ ᱡᱟᱦᱟᱸ ᱟᱹᱫᱤᱵᱟᱹᱥᱤ ᱥᱚᱢᱟᱡᱽ, ᱚᱱᱟ ᱨᱮᱫᱚ ᱦᱩᱭᱩᱜ ᱠᱟᱱᱟ ᱡᱮ ᱵᱤᱨᱥᱟ ᱢᱩᱱᱰᱟ ᱟᱡ ᱢᱤᱫᱴᱟᱝ ᱢᱩᱵᱷᱢᱮᱱᱴ ᱪᱟᱞᱟᱣ ᱞᱟᱹᱜᱤᱫ ᱛᱮ ᱢᱤᱫᱴᱟᱝ ᱟᱡ ᱮᱛᱚᱦᱚᱵ ᱮ ᱦᱟᱛᱟᱣ ᱞᱮᱫ ᱛᱟᱦᱮᱸᱜ ᱟᱭ, ᱚᱱᱟ ᱫᱚ ᱦᱩᱭᱩᱜ ᱠᱟᱱᱟ 1895 ᱨᱮ, 1895 ᱨᱮ᱾ ᱟᱨ ᱩᱱᱤ ᱱᱚᱝᱠᱟ ᱠᱟᱛᱮ 2 ᱥᱮᱨᱢᱟ ᱞᱟᱹᱜᱤᱫ ᱛᱮ ᱤᱢᱯᱨᱤᱡᱚᱱᱢᱮᱱᱴ ᱦᱚᱸᱠᱚ ᱠᱚᱨᱟᱣ ᱞᱮᱫᱮ ᱛᱟᱦᱮᱸᱫ, ᱡᱟᱦᱟᱸ ᱫᱚ ᱦᱩᱭᱩᱜ ᱠᱟᱱᱟ 24ᱥᱮ ᱚᱜᱟᱥᱴ 1875, 1895 ᱨᱮ᱾ ᱛᱚ ᱱᱚᱝᱠᱟ ᱠᱟᱛᱮ ᱟᱨᱦᱚᱸ ᱩᱱᱤ ᱛᱟᱨᱯᱚᱨᱮ ᱟᱹᱰᱤᱜᱟᱱ ᱢᱩᱱᱰᱟᱨᱤ ᱴᱨᱟᱭᱤᱵᱽ ᱠᱚ ᱞᱟᱹᱜᱤᱫ ᱛᱮ ᱟᱹᱰᱤ ᱢᱟᱨᱟᱝ ᱢᱤᱫᱴᱟᱝ ᱠᱚᱱᱴᱨᱤᱵᱤᱭᱩᱥᱚᱱ ᱮ ᱫᱚᱦᱚ ᱞᱮᱫᱟᱭ ᱡᱮ ᱟᱠᱚ ᱡᱷᱚᱛᱚ ᱦᱚᱲ ᱡᱩᱢᱤᱫ ᱠᱟᱛᱮ ᱱᱚᱣᱟ ᱢᱩᱵᱷᱢᱮᱱᱴ ᱛᱮ ᱞᱟᱦᱟ ᱤᱫᱤᱭᱟᱭ᱾ ᱠᱟᱨᱚᱱ ᱱᱚᱣᱟ ᱫᱚ ᱡᱟᱦᱟᱸ ᱞᱟᱹᱲᱦᱟᱹᱭ ᱛᱮ ᱛᱟᱦᱮᱸ ᱠᱟᱱᱟ, ᱱᱚᱣᱟ ᱫᱚ ᱦᱩᱭᱩᱜ ᱠᱟᱱᱟ ᱢᱤᱫᱴᱟᱝ ᱠᱚᱢᱤᱭᱩᱱᱤᱴᱤ ᱫᱚ ᱦᱩᱭᱩᱜ ᱠᱟᱱᱟ ᱡᱟᱦᱟᱸ ᱫᱚ ᱱᱩᱠᱩ ᱤᱝᱨᱮᱡᱽ ᱵᱤᱨᱳᱫᱷ ᱨᱮ ᱟᱨ ᱡᱚᱢᱤᱫᱟᱨᱤ ᱵᱤᱨᱳᱫᱷ ᱨᱮ᱾ ᱠᱟᱨᱚᱱ ᱤᱝᱨᱮᱡᱽ ᱟᱹᱰᱤᱜᱟᱱ ᱜᱮ ᱱᱟᱦᱟᱪᱟᱨ ᱠᱚ ᱪᱟᱞᱟᱣᱮᱫ ᱛᱟᱦᱮᱸᱜᱼᱟ ᱱᱩᱠᱩ ᱟᱵᱚᱣᱟᱜ ᱢᱩᱱᱰᱟᱨᱤ ᱴᱨᱟᱭᱤᱵᱽ ᱨᱮᱱ ᱡᱟᱦᱟᱸ ᱛᱤᱱᱟᱹᱜ ᱱᱩᱠᱩ ᱤᱭᱟᱹ ᱠᱚ ᱢᱮᱱᱟᱜ ᱠᱚᱣᱟ, ᱛᱤᱨᱞᱟᱹ ᱠᱚ ᱢᱮᱱᱟᱜ ᱠᱚᱣᱟ, ᱡᱷᱚᱛᱚ ᱦᱚᱲ ᱪᱮᱛᱟᱱ ᱨᱮᱜᱮ ᱢᱤᱫᱴᱟᱝ ᱟᱹᱰᱤ ᱢᱟᱨᱟᱝ ᱢᱤᱫᱴᱟᱝ ᱱᱟᱦᱟᱪᱟᱨ ᱠᱚ ᱪᱟᱞᱟᱣᱮᱫ ᱛᱟᱦᱮᱸᱫ᱾ ᱥᱟᱶᱛᱮ ᱟᱹᱰᱤ ᱠᱤᱪᱷᱩ ᱨᱮᱠᱚ ᱮᱲᱮᱭᱮᱫ ᱵᱚᱱ ᱛᱟᱦᱮᱸᱫ, ᱞᱮᱱᱰ ᱚᱠᱩᱯᱮᱥᱚᱱ ᱦᱩᱭᱩᱜ ᱠᱟᱱ ᱛᱟᱦᱮᱸᱫ, ᱛᱟᱨᱯᱚᱨᱮ ᱟᱹᱰᱤ ᱠᱤᱪᱷᱩ ᱡᱟᱭᱜᱟ ᱨᱮᱜᱮ ᱠᱚ ᱮᱲᱮᱭᱮᱫ ᱵᱚᱱ ᱛᱟᱦᱮᱸᱫᱼᱟ ᱡᱮ ᱱᱚᱝᱠᱟ ᱞᱟᱜᱟᱱ ᱞᱟᱜᱟᱣ ᱟᱵᱚᱱ ᱠᱟᱱ ᱛᱟᱦᱮᱸᱫ, ᱡᱟᱦᱟᱸ ᱫᱚᱵᱚᱱ ᱞᱟᱹᱭᱫᱟ ᱴᱮᱠᱥ ᱞᱟᱜᱟᱣ ᱟᱵᱚᱱ ᱠᱟᱱ ᱛᱟᱦᱮᱸᱫ᱾ ᱛᱚ ᱚᱱᱮ ᱚᱱᱠᱟ ᱠᱟᱛᱮ ᱜᱮ ᱟᱹᱰᱤ ᱠᱤᱪᱷᱩ ᱵᱮᱯᱟᱨ ᱛᱟᱦᱮᱸ ᱠᱟᱱᱟ᱾ ᱛᱟᱨᱯᱚᱨᱮ ᱱᱚᱛᱮ ᱠᱷᱚᱱᱟᱜ ᱢᱤᱫᱴᱟᱝ ᱵᱨᱤᱴᱤᱥᱟᱜ ᱢᱤᱫᱴᱟᱝ ᱪᱟᱯ ᱛᱟᱦᱮᱸ ᱠᱟᱱᱟ, ᱛᱟᱨᱯᱚᱨᱮ ᱟᱵᱟᱨ ᱱᱚᱛᱮ ᱢᱤᱫᱴᱟᱝ ᱪᱟᱯ ᱛᱟᱦᱮᱸ ᱠᱟᱱᱟ, ᱡᱚᱢᱤᱫᱟᱨ ᱠᱚᱣᱟᱜ ᱪᱟᱯ ᱛᱟᱦᱮᱸ ᱠᱟᱱᱟ᱾ ᱡᱚᱢᱤᱫᱟᱨ ᱠᱚᱦᱚᱸ ᱠᱚ ᱞᱟᱹᱭ ᱛᱟᱦᱮᱸᱫᱼᱟ ᱡᱮ ᱡᱩᱫᱤ ᱟᱯᱮ ᱱᱚᱣᱟ ᱴᱮᱠᱥ ᱵᱟᱯᱮ ᱮᱢ ᱫᱟᱲᱮᱭᱟᱜᱼᱟ ᱥᱮ ᱞᱟᱜᱟᱱ ᱵᱟᱯᱮ ᱮᱢ ᱫᱟᱲᱮᱭᱟᱜᱼᱟ, ᱛᱟᱦᱚᱞᱮ ᱠᱤᱱᱛᱩ ᱟᱯᱮᱭᱟᱜ ᱱᱚᱣᱟ ᱚᱛ ᱦᱟᱥᱟ ᱠᱚ ᱡᱷᱚᱛᱚ ᱞᱮ ᱚᱠᱩᱯᱟᱭᱮᱫᱟ, ᱱᱚᱝᱠᱟ ᱢᱤᱫᱴᱟᱝ ᱵᱮᱯᱟᱨ ᱛᱟᱦᱮᱸ ᱠᱟᱱᱟ᱾ ᱛᱚ ᱚᱱᱟ ᱠᱷᱟᱹᱛᱤᱨ ᱛᱮ ᱟᱹᱰᱤᱜᱟᱱ ᱥᱟᱱᱛᱟᱲ ᱥᱚᱢᱟᱡᱽ ᱨᱮ ᱱᱚᱝᱠᱟ ᱥᱮ ᱢᱩᱱᱰᱟᱨᱤ ᱴᱨᱟᱭᱤᱵᱽ ᱡᱷᱚᱛᱚ ᱦᱚᱲ ᱜᱮ ᱱᱚᱝᱠᱟ ᱟᱹᱫᱤᱵᱟᱹᱥᱤ ᱥᱚᱢᱟᱡᱽ ᱨᱮ ᱱᱚᱝᱠᱟ ᱟᱹᱰᱤᱜᱟᱱ ᱦᱟᱨᱠᱮᱛ ᱥᱟᱥᱮᱛ ᱛᱮᱠᱚ ᱯᱟᱨᱚᱢ ᱟᱠᱟᱱᱟ ᱠᱚ ᱱᱚᱝᱠᱟ᱾ ᱛᱚ ᱚᱱᱟ ᱠᱚ ᱠᱷᱟᱹᱛᱤᱨ ᱛᱮᱜᱮ ᱢᱤᱫᱴᱟᱝ ᱵᱤᱨᱥᱟ ᱢᱩᱱᱰᱟ ᱩᱱ ᱥᱚᱢᱚᱭ ᱢᱤᱫᱴᱟᱝ ᱢᱩᱵᱷᱢᱮᱱᱴ ᱮ ᱦᱟᱛᱟᱣ ᱞᱮᱫᱼᱟ ᱡᱮ ᱵᱟᱝ, ᱱᱩᱠᱩ ᱵᱨᱤᱴᱤᱥ ᱫᱚ ᱱᱚᱰᱮ ᱠᱷᱚᱱᱟᱜ ᱞᱟᱜᱟ ᱠᱚ ᱦᱩᱭᱩᱜᱼᱟ᱾ ᱚᱱᱟ ᱠᱷᱟᱹᱛᱤᱨ ᱛᱮ ᱟᱡ ᱟᱹᱰᱤᱜᱟᱱ ᱚᱵᱥᱴᱮᱠᱮᱞᱥ ᱯᱟᱨᱚᱢ ᱦᱩᱭ ᱟᱠᱟᱱ ᱛᱟᱭᱟ, ᱡᱮᱢᱚᱱ ᱡᱚᱠᱷᱚᱱ ᱚᱱᱟ ᱢᱩᱵᱷᱢᱮᱱᱴ ᱠᱚᱨᱟᱣ ᱞᱟᱹᱜᱤᱫ ᱛᱮ ᱟᱡ ᱮᱨᱮᱥᱴ ᱦᱚᱸᱠᱚ ᱮᱨᱮᱥᱴ ᱞᱮᱫᱮ ᱛᱟᱦᱮᱸᱫ᱾ ᱛᱟᱨᱯᱚᱨᱮ ᱟᱠᱚᱨᱮᱱ ᱡᱟᱦᱟᱸ ᱛᱤᱱᱟᱹᱜ ᱞᱤᱰᱟᱨᱥᱤᱯ ᱢᱮᱱᱟᱜ ᱠᱚᱣᱟ, ᱡᱷᱚᱛᱚ ᱠᱚ ᱟᱠᱚ ᱠᱚ ᱡᱮᱞᱮᱫ ᱠᱚ ᱛᱟᱦᱮᱸᱫ ᱟᱠᱚ, ᱫᱟᱞᱮᱫ ᱠᱚ ᱛᱟᱦᱮᱸᱫ ᱟᱠᱚ, ᱛᱚᱞᱮᱫ ᱠᱚ ᱛᱟᱦᱮᱸᱫ ᱟᱠᱚ, ᱠᱤᱱᱛᱩ ᱮᱱᱛᱮ ᱨᱮᱦᱚᱸ ᱱᱚᱣᱟ ᱢᱩᱵᱷᱢᱮᱱᱴ ᱵᱟᱝ ᱛᱤᱸᱜᱩ ᱟᱠᱟᱱᱟ ᱩᱱ ᱥᱚᱢᱚᱭ᱾ ᱠᱟᱨᱚᱱ ᱟᱵᱚᱨᱮᱱ ᱞᱤᱰᱟᱨ ᱡᱟᱦᱟᱸᱭ ᱵᱤᱨᱥᱟ ᱢᱩᱱᱰᱟᱭ ᱛᱟᱦᱮᱸ ᱠᱟᱱᱛᱮ, ᱩᱱ ᱥᱚᱢᱚᱭ ᱱᱚᱣᱟ ᱡᱟᱹᱨᱤ ᱫᱚᱦᱚ ᱤᱫᱤ ᱞᱮᱫ ᱛᱟᱦᱮᱸᱫ ᱟᱭ᱾ ᱛᱟᱨᱯᱚᱨᱮ ᱱᱚᱝᱠᱟ ᱠᱟᱛᱮ ᱜᱮ ᱟᱹᱰᱤ ᱫᱤᱱ, ᱫᱤᱨᱜᱷᱚ ᱫᱤᱱ ᱫᱷᱚᱨᱮ ᱠᱚᱨᱟᱣ ᱯᱚᱨᱮ, ᱛᱟᱨᱯᱚᱨᱮ ᱩᱱᱤ ᱛᱟᱨᱯᱚᱨᱮ ᱟᱭᱟᱜ ᱰᱮᱛᱷ ᱫᱚ ᱦᱩᱭᱩᱜ ᱠᱟᱱ ᱛᱟᱭᱟ 9 ᱡᱩᱱ 1900 ᱥᱟᱞ ᱨᱮ ᱟᱡ ᱮ ᱜᱚᱛᱚᱭᱮᱱᱟᱭ᱾ ᱚᱱᱟ ᱜᱚᱛᱚ ᱛᱮᱫ ᱫᱚ ᱢᱤᱥᱴᱤᱨᱤᱭᱟᱥ ᱜᱮ, ᱱᱤᱛᱚᱜ ᱛᱮᱫ ᱦᱚᱸ ᱵᱟᱝ ᱵᱩᱡᱽ ᱧᱟᱢ ᱟᱠᱟᱱᱟ, ᱠᱤᱱᱛᱩ ᱠᱚ ᱞᱟᱹᱭᱫᱟ ᱵᱟᱝᱢᱟ ᱡᱮ ᱟᱨᱥᱮᱱᱤᱠ ᱯᱚᱭᱡᱚᱱ ᱛᱮ ᱵᱟᱝᱢᱟ ᱟᱡ ᱮ ᱜᱚᱡ ᱟᱠᱟᱱᱟᱭ, ᱚᱱᱟ ᱠᱷᱟᱹᱛᱤᱨ ᱛᱮᱠᱚ ᱞᱟᱹᱭ ᱦᱚᱪᱚᱭᱮᱫᱟ᱾ ᱠᱤᱱᱛᱩ ᱡᱟᱦᱟᱸ ᱟᱵᱚᱣᱟᱜ ᱛᱟᱞᱟᱨᱮ ᱡᱟᱦᱟᱸ ᱱᱟᱜᱟᱢᱮ ᱫᱚᱦᱚ ᱦᱚᱴᱚ ᱞᱮᱫ ᱛᱟᱦᱮᱸᱫ ᱟᱭ, ᱡᱮ ᱱᱚᱣᱟ ᱢᱩᱵᱷᱢᱮᱱᱴ ᱟᱡ ᱮ ᱪᱟᱹᱞᱩ ᱦᱚᱴᱚ ᱞᱮᱫ ᱛᱟᱦᱮᱸᱫ, ᱡᱟᱦᱟᱸ ᱠᱷᱟᱹᱛᱤᱨ ᱛᱮ ᱛᱮᱦᱮᱧ ᱟᱵᱚ ᱵᱚᱱ ᱩᱭᱦᱟᱹᱨ ᱟᱠᱟᱱᱟ, ᱛᱚ ᱟᱵᱚᱣᱟᱜ ᱱᱚᱣᱟ ᱥᱟᱱᱛᱟᱲ ᱥᱚᱢᱟᱡᱽ ᱨᱮ ᱢᱤᱫᱴᱟᱝ ᱟᱹᱰᱤ ᱜᱚᱨᱚᱵᱽ ᱨᱮᱱᱟᱜ ᱫᱤᱱ ᱠᱟᱱᱟ ᱡᱮ ᱛᱮᱦᱮᱧ ᱟᱵᱚ ᱱᱚᱝᱠᱟᱱ ᱢᱤᱫᱴᱟᱝ ᱞᱤᱰᱟᱨ ᱟᱵᱚᱣᱟᱜ ᱛᱟᱞᱟᱨᱮ ᱡᱚᱱᱢᱚ ᱦᱟᱛᱟᱣ ᱠᱟᱛᱮ ᱛᱮᱦᱮᱧ ᱟᱡ ᱢᱤᱫᱴᱟᱝ ᱱᱟᱜᱟᱢᱮ ᱠᱚᱨᱟᱣ ᱦᱚᱴᱚ ᱠᱟᱫᱟ᱾ ᱚᱱᱟ ᱠᱷᱟᱹᱛᱤᱨ ᱛᱮ ᱡᱟᱦᱟᱸ ᱛᱤᱱᱟᱹᱜ ᱜᱮᱵᱚᱱ ᱫᱟᱲᱮᱭᱟᱜᱼᱟ ᱱᱚᱣᱟ ᱥᱟᱥᱴᱮᱱ ᱵᱚᱱ ᱫᱚᱦᱚᱭᱟ, ᱡᱮ ᱵᱟᱝ ᱟᱵᱚ ᱦᱚᱸ ᱱᱩᱠᱩ ᱩᱭᱦᱟᱹᱨ ᱵᱚᱱ ᱫᱚᱦᱚ ᱠᱚᱣᱟ᱾ ᱡᱟᱦᱟᱸ ᱛᱤᱱᱟᱹᱜ ᱦᱩᱞᱜᱟᱹᱨᱭᱟᱹ ᱠᱚ ᱢᱮᱱᱟᱜ ᱠᱚᱣᱟ, ᱡᱟᱦᱟᱸᱭ ᱫᱤᱥᱚᱢ ᱞᱟᱹᱜᱤᱫ ᱛᱮᱠᱚ ᱠᱟᱹᱢᱤ ᱠᱟᱫᱟ, ᱱᱩᱠᱩ ᱫᱚ ᱜᱚᱴᱟ ᱫᱤᱥᱚᱢ ᱞᱟᱹᱜᱤᱫ ᱛᱮᱠᱚ ᱠᱟᱹᱢᱤ ᱠᱟᱫᱟ᱾ ᱚᱱᱟ ᱠᱷᱟᱹᱛᱤᱨ ᱛᱮ ᱱᱚᱣᱟ ᱟᱵᱚ ᱩᱭᱦᱟᱹᱨ ᱫᱚᱦᱚᱭ ᱦᱩᱭᱩᱜ ᱛᱟᱵᱚᱱᱟ᱾ ᱱᱚᱝᱠᱟ ᱜᱮᱵᱚᱱ ᱠᱚᱨᱟᱣ ᱢᱟ ᱡᱮ ᱵᱚᱪᱷᱚᱨ ᱵᱚᱪᱷᱚᱨ ᱟᱵᱚᱨᱮᱱ ᱡᱟᱦᱟᱸ ᱛᱤᱱᱟᱹᱜ ᱱᱚᱝᱠᱟᱱ ᱱᱟᱜᱟᱢᱤᱭᱟᱹ ᱠᱚ ᱢᱮᱱᱟᱜ ᱠᱚᱣᱟ ᱥᱮ ᱱᱚᱝᱠᱟᱱ ᱵᱤᱨ ᱵᱟᱱᱴᱟ ᱞᱮᱠᱟᱱ ᱡᱟᱦᱟᱸᱭ ᱫᱤᱥᱚᱢ ᱞᱟᱹᱜᱤᱫ ᱛᱮᱠᱚ ᱠᱟᱹᱢᱤ ᱠᱟᱫᱟ, ᱟᱵᱚ ᱫᱚ ᱩᱭᱦᱟᱹᱨ ᱞᱟᱹᱠᱛᱤᱜ ᱠᱟᱱᱟ᱾ ᱟᱵᱚ ᱫᱚ ᱡᱷᱚᱛᱚ ᱦᱚᱲ ᱜᱮᱫᱟᱨᱤᱝ ᱦᱚᱸ ᱫᱚᱨᱠᱟᱨ ᱠᱟᱱᱟ᱾ ᱛᱚ ᱚᱱᱟ ᱠᱷᱟᱹᱛᱤᱨ ᱛᱮᱜᱮ ᱛᱮᱦᱮᱧᱟᱜ ᱱᱚᱣᱟ ᱯᱨᱳᱜᱨᱟᱢ ᱫᱚ ᱠᱟᱱᱟ᱾ ᱛᱚ ᱡᱟᱭᱦᱳᱠ, ᱛᱮᱦᱮᱧ ᱵᱚᱱ ᱥᱟᱠᱥᱮᱥᱯᱷᱩᱞ ᱟᱠᱟᱫᱟ, ᱛᱮᱦᱮᱧ ᱱᱤᱱᱟᱹᱜ ᱜᱟᱱ ᱦᱚᱲ ᱵᱚᱱ ᱡᱟᱣᱨᱟ ᱟᱠᱟᱱ ᱛᱮ᱾ ᱛᱚ ᱡᱷᱚᱛᱚ ᱦᱚᱲ ᱜᱮ ᱛᱟᱦᱚᱞᱮ ᱟᱹᱰᱤ ᱟᱭᱢᱟ ᱟᱭᱢᱟ ᱥᱟᱨᱦᱟᱣ᱾ ᱛᱟᱦᱚᱞᱮ ᱢᱟ ᱱᱚᱣᱟ ᱞᱟᱹᱭ ᱠᱟᱛᱮ ᱜᱮ ᱤᱧᱟᱹᱜ ᱵᱚᱠᱛᱚᱵᱵᱚ ᱱᱚᱰᱮ ᱢᱩᱪᱟᱹᱫ ᱠᱮᱫᱟ᱾ ᱟᱭᱢᱟ ᱥᱟᱨᱦᱟᱣ ᱫᱟᱫᱟ, ᱟᱹᱰᱤ ᱪᱮᱦᱨᱟ ᱮᱠᱫᱚᱢ ᱚᱱᱟ ᱡᱟᱦᱟᱸ ᱢᱩᱱᱰᱟ ᱵᱤᱫᱽᱨᱳᱦᱚ ᱞᱟᱹᱭᱟᱵᱚᱱ ᱥᱮ ᱩᱞᱜᱩᱞᱟᱱ ᱡᱟᱦᱟᱸ ᱵᱤᱫᱽᱨᱳᱦᱚ ᱞᱟᱹᱭᱟᱵᱚᱱ, ᱚᱱᱟ ᱟᱹᱰᱤ ᱪᱮᱦᱨᱟ ᱰᱤᱥᱠᱨᱟᱭᱤᱵ ᱠᱟᱫᱟᱭ ᱥᱟᱹᱜᱩᱱ ᱥᱟᱨᱫᱟ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱦᱟᱣᱲᱟ ᱡᱮᱞᱟ ᱠᱚᱢᱤᱴᱤ ᱨᱮᱱ ᱯᱟᱨᱥᱮᱛ᱾ ᱟᱫᱚ ᱱᱤᱭᱟᱹ ᱯᱚᱨᱮ ᱫᱚ ᱦᱟᱣᱲᱟ ᱡᱮᱞᱟ ᱠᱚᱢᱤᱴᱤ ᱨᱮᱱ ᱴᱨᱮᱡᱟᱨᱟᱨ ᱫᱟᱫᱟ ᱥᱚᱢᱚᱭᱛᱚ ᱴᱩᱰᱩ ᱴᱷᱮᱱ ᱱᱮᱦᱚᱨᱟᱭ ᱠᱟᱹᱱᱟᱹᱧ ᱡᱮ ᱟᱢ ᱦᱚᱸ ᱠᱟᱹᱴᱤᱡ ᱵᱟᱨ ᱯᱮ ᱠᱟᱛᱷᱟ ᱨᱚᱲ ᱢᱮ ᱱᱚᱣᱟ ᱤᱫᱤ ᱠᱟᱛᱮ, ᱛᱮᱦᱮᱧᱟᱜ ᱯᱨᱳᱜᱨᱟᱢ ᱟᱨ ᱫᱷᱟᱹᱨᱛᱤ ᱟᱵᱟ ᱵᱤᱨᱥᱟ ᱢᱩᱱᱰᱟ ᱡᱟᱱᱟᱢ ᱢᱟᱦᱟ ᱤᱫᱤ ᱠᱟᱛᱮ᱾ ᱡᱚᱦᱟᱨ᱾ ᱦᱮᱡ ᱥᱮᱴᱮᱨ ᱟᱠᱟᱱ ᱥᱟᱱᱟᱢ ᱠᱚ, ᱛᱤᱦᱤᱧ 150ᱛᱚᱢᱚ ᱡᱚᱱᱢᱚ ᱫᱤᱵᱚᱥ ᱫᱷᱟᱹᱨᱛᱤ ᱟᱵᱟ ᱞᱟᱹᱜᱤᱫ ᱵᱚᱱ ᱱᱚᱰᱮ ᱵᱚᱱ ᱦᱮᱡ ᱥᱮᱴᱮᱨ ᱟᱠᱟᱱᱟ ᱡᱚᱛᱚ ᱦᱚᱲ᱾ ᱛᱚ ᱥᱟᱱᱟᱢ ᱠᱚᱵᱚᱱ ᱞᱟᱹᱭ ᱠᱮᱫᱟ, ᱟᱸᱡᱚᱢ ᱠᱮᱫᱟ ᱵᱚᱱ ᱡᱚᱛᱚ ᱦᱚᱲ ᱴᱷᱮᱱ ᱠᱷᱚᱱ ᱡᱮ ᱫᱷᱟᱹᱨᱛᱤ ᱟᱵᱟ ᱪᱤᱠᱟᱹ ᱞᱮᱠᱟᱛᱮ ᱛᱤᱦᱤᱧ ᱫᱷᱟᱹᱨᱛᱤ ᱟᱵᱟ ᱦᱩᱭ ᱠᱟᱱᱟᱭ᱾ ᱢᱤᱫᱴᱟᱝ ᱡᱤᱣᱮᱫ ᱦᱚᱲ ᱡᱮ ᱵᱚᱸᱜᱟ ᱨᱮᱭᱟᱜ ᱢᱟᱹᱱ ᱮ ᱧᱟᱢ ᱫᱟᱲᱮᱭᱟᱜᱼᱟ, ᱚᱱᱟ ᱨᱮᱭᱟᱜ ᱱᱤᱫᱚᱨᱥᱚᱱ ᱠᱟᱱᱟᱭ ᱫᱷᱟᱹᱨᱛᱤ ᱟᱵᱟ᱾ ᱛᱚ ᱢᱚᱦᱤᱞᱟ ᱥᱚᱢᱤᱛᱤ ᱨᱮᱱ ᱯᱟᱨᱥᱮᱛ ᱮ ᱞᱟᱹᱭᱟᱫ ᱵᱚᱱᱟ ᱡᱮ ᱡᱟᱦᱟᱸ ᱟᱵᱚᱨᱮᱱ ᱵᱤᱨ ᱵᱟᱱᱴᱟ ᱠᱚ ᱢᱮᱱᱟᱜ ᱠᱚ, ᱟᱵᱚᱨᱮᱱ ᱦᱩᱞᱜᱟᱹᱨᱤᱭᱟᱹ ᱠᱚ ᱢᱮᱱᱟᱜ ᱠᱚ, ᱱᱩᱠᱩ ᱛᱚ ᱟᱠᱚᱣᱟᱜ ᱠᱟᱹᱢᱤ ᱠᱚ ᱠᱚᱨᱟᱣ ᱦᱚᱴᱚ ᱟᱠᱟᱫᱟ᱾ ᱟᱫᱚ ᱱᱤᱭᱟᱹ ᱛᱟᱭᱱᱚᱢᱟᱜ ᱠᱟᱹᱢᱤ ᱫᱚ ᱚᱠᱚᱭᱟᱜ? ᱱᱤᱭᱟᱹ ᱛᱟᱭᱱᱚᱢᱟᱜ ᱠᱟᱹᱢᱤ ᱫᱚ ᱟᱵᱚ ᱠᱚᱣᱟᱜ, ᱡᱩᱣᱟᱹᱱ ᱠᱚᱣᱟᱜ, ᱢᱮᱱᱞᱤ ᱯᱟᱹᱴᱷᱩᱣᱟᱹ ᱠᱚᱣᱟᱜ᱾ ᱱᱩᱠᱩ ᱜᱮ ᱱᱚᱣᱟ ᱦᱩᱞᱜᱟᱹᱨᱤᱭᱟᱹ ᱫᱚ, ᱢᱟᱱᱮ ᱦᱩᱞ ᱫᱚᱠᱚ ᱞᱟᱦᱟ ᱤᱫᱤ ᱫᱟᱲᱮᱭᱟᱜᱼᱟ, ᱱᱚᱣᱟ ᱩᱞᱩᱜᱩᱞᱟᱱ ᱠᱚ ᱞᱟᱦᱟ ᱤᱫᱤ ᱫᱟᱲᱮᱭᱟᱜᱼᱟ, ᱡᱟᱛᱮ ᱟᱵᱚᱣᱟᱜ ᱡᱟᱦᱟᱸ ᱡᱟᱹᱛᱤᱭᱟᱹᱨᱤ ᱱᱚᱣᱟ ᱵᱟᱧᱪᱟᱣ ᱫᱚᱦᱚ ᱞᱟᱹᱜᱤᱫ ᱟᱵᱚᱣᱟᱜ ᱟᱹᱨᱤ ᱠᱚ, ᱟᱹᱨᱤ ᱠᱚ ᱟᱵᱚᱣᱟᱜ ᱟᱫᱚᱜ ᱠᱟᱱ ᱛᱟᱵᱚᱱᱟ, ᱱᱚᱣᱟ ᱠᱚ ᱵᱟᱧᱪᱟᱣ ᱫᱚᱦᱚ ᱞᱟᱹᱜᱤᱫ ᱟᱵᱚ ᱠᱚᱣᱟᱜ ᱫᱚᱨᱠᱟᱨ ᱢᱮᱱᱟᱜᱼᱟ, ᱞᱟᱹᱠᱛᱤ ᱢᱮᱱᱟᱜᱼᱟ᱾ ᱱᱤᱛᱚᱜ ᱧᱮᱞᱚᱜ ᱠᱟᱱᱟ ᱡᱩᱣᱟᱹᱱ ᱠᱚ ᱯᱟᱲᱦᱟᱣ ᱥᱟᱶ ᱥᱟᱶᱛᱮ ᱮᱴᱟᱜ ᱠᱟᱹᱢᱤ ᱨᱮ ᱡᱚᱯᱲᱟᱣ ᱢᱮᱱᱟᱜ ᱠᱚᱣᱟ, ᱢᱮᱱᱠᱷᱟᱱ ᱱᱚᱣᱟ ᱤᱭᱟᱹ ᱠᱚ ᱠᱟᱹᱢᱤ ᱨᱮᱫᱚ, ᱥᱚᱢᱟᱡᱽ ᱨᱮᱭᱟᱜ ᱠᱟᱹᱢᱤ ᱠᱚᱨᱮ ᱫᱚ ᱵᱟᱠᱚ ᱧᱮᱞ ᱧᱟᱢᱚᱜ ᱠᱟᱱᱟ᱾ ᱱᱚᱣᱟ ᱠᱚᱨᱮ ᱱᱮᱦᱚᱨ ᱛᱟᱦᱮᱱᱟ ᱤᱭᱟᱹ ᱯᱟᱹᱴᱷᱩᱣᱟᱹ ᱠᱚᱴᱷᱮᱱ, ᱡᱩᱣᱟᱹᱱ ᱯᱟᱹᱴᱷᱩᱣᱟᱹ ᱠᱚᱴᱷᱮᱱ, ᱟᱯᱮ ᱞᱟᱦᱟ ᱦᱤᱡᱩᱜ ᱛᱟᱵᱚᱱ ᱯᱮ᱾ ᱟᱨ ᱱᱚᱝᱠᱟ ᱜᱮ ᱵᱤᱨ ᱵᱟᱱᱴᱟ ᱛᱟᱠᱚᱣᱟᱜ, ᱦᱩᱞᱜᱟᱹᱨᱤᱭᱟᱹ ᱠᱚᱣᱟᱜ ᱡᱟᱱᱟᱢ ᱢᱟᱦᱟ, ᱜᱩᱨ ᱢᱟᱦᱟ, ᱥᱮ ᱩᱱᱠᱩᱣᱟᱜ ᱡᱟᱦᱟᱸ ᱟᱫᱚᱨᱥᱚ ᱠᱚ, ᱚᱱᱟ ᱠᱚ ᱡᱟᱛᱮ ᱟᱨᱚ ᱵᱚᱱ ᱯᱟᱥᱱᱟᱣ ᱤᱫᱤ ᱫᱟᱲᱮᱭᱟᱜ ᱢᱟ, ᱚᱱᱟ ᱞᱟᱹᱜᱤᱫ ᱨᱤᱠᱟᱹᱭ ᱦᱩᱭᱩᱜ ᱛᱟᱵᱚᱱᱟ᱾ ᱢᱟ ᱮᱱᱠᱷᱟᱱ ᱱᱚᱣᱟ ᱠᱟᱛᱷᱟ ᱞᱟᱹᱭ ᱠᱟᱛᱮ ᱡᱚᱦᱟᱨ᱾ ᱟᱭᱢᱟ ᱥᱟᱨᱦᱟᱣ ᱫᱟᱫᱟ᱾ ᱟᱪᱪᱷᱟ, ᱱᱤᱭᱟᱹ ᱯᱚᱨᱮ ᱱᱚᱰᱮ ᱥᱮᱴᱮᱨ ᱢᱮᱱᱟᱭ ᱦᱟᱣᱲᱟ ᱡᱮᱞᱟ ᱠᱚᱢᱤᱴᱤ ᱨᱮᱱ ᱜᱮ ᱢᱮᱢᱵᱟᱨ, ᱱᱚᱞᱯᱩᱨ ᱠᱷᱚᱱ ᱥᱮᱴᱮᱨ ᱢᱮᱱᱟᱭ ᱜᱳᱣᱨᱤ ᱦᱟᱸᱥᱫᱟ ᱴᱩᱰᱩ ᱴᱷᱮᱱ ᱱᱮᱦᱚᱨ ᱟᱭ ᱠᱟᱹᱱᱟᱹᱧ ᱡᱮ ᱟᱢ ᱯᱟᱹᱴᱷᱩᱣᱟᱹ ᱠᱚ ᱞᱟᱹᱜᱤᱫ ᱵᱟᱨ ᱯᱮ ᱠᱟᱛᱷᱟ ᱨᱚᱲ ᱢᱮ, ᱯᱟᱹᱴᱷᱩᱣᱟᱹ ᱠᱚ ᱩᱫᱽᱜᱟᱹᱣ ᱞᱟᱹᱜᱤᱫ᱾ ᱨᱚᱲᱟᱢ ᱛᱚ? ᱵᱟᱝ, ᱵᱟᱝ, ᱨᱚᱲ ᱯᱮᱥᱮ ᱟᱯᱮ᱾ ᱡᱚᱦᱟᱨ ᱜᱮ ᱥᱟᱱᱟᱢ ᱠᱚ ᱦᱮᱡ ᱥᱮᱴᱮᱨ ᱟᱠᱟᱱ ᱯᱟᱹᱴᱷᱩᱣᱟᱹ ᱠᱚᱴᱷᱮᱱ ᱟᱨ ᱢᱟᱨᱟᱝ ᱠᱚᱴᱷᱮᱱ ᱦᱚᱸ ᱤᱧᱟᱹᱜ ᱡᱚᱦᱟᱨ᱾ ᱛᱚ ᱛᱮᱦᱮᱧ ᱞᱮᱠᱟᱱ ᱫᱤᱱ ᱨᱮ ᱱᱚᱜᱼᱚᱭ ᱵᱤᱨᱥᱟ ᱢᱩᱱᱰᱟ 150 ᱛᱚᱢᱚ ᱡᱚᱱᱢᱚ ᱫᱤᱵᱚᱥ ᱵᱚ ᱥᱮ ᱜᱩᱨ ᱢᱟᱦᱟ ᱵᱚᱱ ᱯᱟᱞᱚᱱᱮᱜᱼᱟ, ᱚᱱᱟ ᱟᱹᱰᱤ ᱜᱚᱨᱵᱚ ᱨᱮᱱᱟᱜ ᱠᱟᱛᱷᱟ ᱠᱟᱱᱟ ᱟᱵᱚ ᱥᱟᱱᱛᱟᱲ ᱦᱩᱭ ᱠᱟᱛᱮ᱾ ᱟᱨ ᱯᱟᱹᱴᱷᱩᱣᱟᱹ ᱠᱚᱴᱷᱮᱱ ᱱᱚᱣᱟ ᱜᱤᱧ ᱞᱟᱹᱭᱟ ᱡᱮ ᱱᱚᱣᱟ ᱡᱟᱦᱟᱸ ᱟᱵᱚᱣᱟᱜ ᱟᱹᱨᱤᱠᱟᱞᱪᱟᱨ ᱵᱟ ᱡᱟᱦᱟᱸ ᱵᱤᱨ ᱵᱟᱱᱴᱟ ᱠᱚ ᱮᱠᱷᱚᱱ ᱡᱟᱦᱟᱸ ᱞᱟᱹᱜᱤᱫ ᱟᱵᱚ ᱥᱟᱫᱷᱤᱱ ᱢᱮᱱᱟᱜ ᱵᱚᱱᱟ, ᱩᱱᱠᱩ ᱠᱚ ᱟᱵᱚ ᱟᱞᱚᱵᱚᱱ ᱦᱤᱲᱤᱧ ᱢᱟ᱾ ᱟᱨ ᱱᱚᱝᱠᱟᱱ ᱫᱤᱱ ᱨᱮ ᱡᱟᱱᱟᱢ ᱢᱟᱦᱟ ᱥᱮ ᱜᱩᱨ ᱢᱟᱦᱟ ᱫᱤᱱ ᱨᱮ ᱡᱟᱛᱮ ᱟᱵᱚ ᱩᱱᱠᱩ ᱥᱚᱨᱚᱱ ᱠᱟᱛᱮ ᱱᱚᱣᱟ ᱫᱤᱵᱚᱥ ᱠᱚ ᱯᱟᱞᱚᱱ ᱤᱫᱤ ᱢᱟ᱾ ᱟᱨ ᱟᱵᱚ ᱱᱚᱰᱮ ᱵᱟᱡᱟᱨ ᱨᱮ ᱦᱮᱡ ᱥᱮᱴᱮᱨ ᱟᱠᱟᱱᱟ ᱵᱚ, ᱟᱹᱰᱤ ᱜᱟᱱ ᱦᱚᱲ ᱜᱮᱵᱚ ᱛᱟᱦᱮᱱᱟ, ᱫᱤᱥᱚᱢ ᱚᱲᱟᱜ ᱠᱷᱚᱱ ᱱᱚᱰᱮ ᱵᱚ ᱦᱮᱡ ᱥᱮᱴᱮᱨ ᱟᱠᱟᱱᱟ᱾ ᱟᱵᱚ ᱟᱹᱨᱤᱠᱟᱞᱪᱟᱨ ᱟᱞᱚᱵᱚᱱ ᱦᱤᱲᱤᱧ ᱢᱟ᱾ ᱟᱨ ᱯᱟᱹᱴᱷᱩᱣᱟᱹ ᱠᱚ ᱴᱷᱮᱱᱤᱧ ᱞᱟᱹᱭᱟ, ᱡᱟᱦᱟᱸ ᱱᱚᱣᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱢᱮᱱᱟᱜᱼᱟ, ᱱᱚᱰᱮ ᱦᱮᱡ ᱥᱮᱞᱮᱫ, ᱡᱚᱲᱟᱣ ᱞᱟᱹᱜᱤᱫ ᱛᱮ ᱱᱚᱣᱟ ᱯᱟᱹᱴᱷᱩᱣᱟᱹ ᱜᱟᱶᱛᱟ ᱥᱟᱞᱟᱜ ᱛᱮ, ᱡᱟᱛᱮ ᱠᱚᱨᱮ ᱟᱵᱚ ᱥᱟᱱᱛᱟᱲ ᱡᱩᱫᱤ ᱵᱟᱵᱚ ᱢᱤᱫᱚᱜᱼᱟ, ᱵᱟᱡᱟᱨ ᱨᱮ ᱛᱟᱦᱮᱸ ᱠᱟᱛᱮ ᱦᱚᱸ ᱟᱵᱚᱣᱟᱜ ᱥᱟᱱᱛᱟᱲ ᱪᱮᱛᱟᱱ ᱨᱮ ᱡᱟᱦᱟᱸ ᱠᱚ ᱦᱩᱭᱩᱜ ᱠᱟᱱᱟ ᱵᱟ ᱚᱞᱚᱜ ᱯᱟᱲᱦᱟᱣ ᱜᱤᱫᱽᱨᱟᱹ ᱪᱮᱛᱟᱱ ᱨᱮᱦᱚᱸ ᱡᱟᱦᱟᱸ ᱱᱟᱦᱟᱪᱟᱨ ᱠᱚ ᱦᱩᱭᱩᱜ ᱠᱟᱱᱟ, ᱚᱱᱟ ᱨᱮᱱᱟᱜ ᱯᱨᱚᱛᱤᱵᱟᱫ ᱫᱚ ᱢᱤᱫ ᱛᱮᱫᱚ ᱵᱟᱵᱚ ᱠᱚᱨᱟᱣ ᱫᱟᱲᱮᱭᱟᱜᱼᱟ ᱡᱩᱫᱤ ᱟᱵᱚ ᱢᱤᱫ ᱴᱷᱮᱱ ᱵᱟᱵᱚ ᱦᱮᱡ ᱥᱮᱴᱮᱨᱚᱜᱼᱟ᱾ ᱛᱚ ᱱᱚᱣᱟ ᱜᱮ ᱤᱧᱟᱹᱜ ᱞᱟᱹᱭ ᱛᱮᱱᱟᱜ, ᱟᱨ ᱡᱚᱦᱟᱨ ᱜᱮ᱾ ᱡᱚᱦᱟᱨ ᱜᱮ᱾ ᱟᱫᱚ ᱱᱤᱛᱚᱜ ᱫᱚ ᱡᱚᱛᱚ ᱦᱚᱲ ᱵᱚᱱ ᱦᱮᱡ ᱥᱮᱴᱮᱨ ᱟᱠᱟᱱᱟ᱾ ᱟᱫᱚ ᱢᱤᱫᱴᱟᱝ ᱥᱟᱱᱟᱢ ᱠᱚ ᱱᱤᱭᱮ ᱜᱮ ᱢᱤᱫᱴᱟᱝ ᱞᱟᱜᱽᱬᱮ ᱥᱮᱨᱮᱧ ᱞᱮ ᱟᱸᱡᱚᱢ ᱟᱠᱚ᱾ ᱱᱚᱣᱟ ᱫᱚ ᱜᱩᱨᱩ ᱜᱚᱢᱠᱮᱭᱟᱜ ᱚᱞ ᱠᱟᱱᱟ, ᱚᱞ ᱛᱚᱞ ᱠᱟᱱᱟ᱾ ᱛᱚ ᱨᱟᱦᱟ ᱫᱚ ᱞᱟᱜᱽᱬᱮ ᱠᱟᱱᱟ᱾ ᱟᱫᱚ ᱡᱟᱭᱦᱳᱠ, ᱚᱱᱟᱜᱮ ᱢᱤᱫᱴᱟᱝ ᱞᱮ ᱥᱮᱨᱮᱧ ᱟᱸᱡᱚᱢ ᱟᱠᱚ᱾